रुको, क्लाइमैक्स अभी बाकी है। ᱥᱟᱱᱛᱟᱲ ᱤᱱᱰᱟᱥᱴᱨᱤ ᱨᱤᱱᱤᱡ ᱢᱤᱫᱴᱤᱡ ᱱᱚᱝᱠᱟᱱ ᱥᱴᱟᱨ, ᱡᱟᱦᱟᱸᱭᱟᱜ ᱤᱱᱥᱯᱤᱨᱮᱥᱚᱱ ᱫᱚ ᱜᱚᱲᱚᱢ ᱦᱟᱲᱟᱢ ᱠᱟᱱ ᱛᱟᱭᱟᱭ᱾ ᱮᱠᱴᱚᱨ ᱵᱮᱱᱟᱣ ᱞᱟᱹᱜᱤᱫ ᱛᱮ ᱯᱨᱚᱰᱭᱩᱥᱚᱨ ᱠᱚᱣᱟᱜ ᱵᱷᱚᱨᱥᱟ ᱜᱮ ᱵᱟᱝᱜᱮ ᱛᱟᱦᱮᱸ ᱞᱮᱱ ᱛᱟᱠᱚᱣᱟ᱾ ᱜᱟᱛᱮ ᱠᱚᱠᱚ ᱢᱮᱛᱟᱭ ᱠᱟᱱ ᱛᱟᱦᱮᱸᱫ, "ᱟᱢ ᱟᱨᱦᱚᱸ ᱮᱠᱴᱚᱨ, ᱴᱷᱤᱠ ᱥᱮ ᱰᱮᱱᱥ ᱥᱮ ᱮᱠᱴᱤᱝ ᱵᱟᱝᱮᱢ ᱵᱟᱲᱟᱭᱟ, ᱦᱤᱨᱳᱢ ᱵᱮᱱᱟᱜᱼᱟ ᱪᱮᱫ ᱞᱮᱠᱟ ᱨᱮ?" ᱴᱷᱤᱠ ᱱᱚᱝᱠᱟᱱ ᱥᱴᱟᱨ, ᱡᱟᱦᱟᱸᱭ ᱫᱚ ᱟᱨᱟᱢᱵᱷᱚ ᱠᱷᱚᱱᱟᱜ ᱜᱮ ᱵᱮᱠᱜᱨᱟᱣᱩᱱᱰ ᱰᱮᱱᱥᱟᱨ ᱦᱤᱥᱟᱹᱵ ᱛᱮ ᱟᱵᱚ ᱥᱟᱱᱛᱟᱲ ᱤᱱᱰᱟᱥᱴᱨᱤ ᱨᱮ ᱞᱮᱵᱮᱫ ᱞᱮᱫ ᱛᱟᱦᱮᱸᱫ᱾ ᱫᱤᱞ ᱫᱤᱣᱟᱱᱟ ᱛᱚᱨᱟ ᱢᱚᱱ ᱵᱩᱡᱷᱮ ᱱᱟ ᱳ ᱯᱟᱨᱤ᱾ ᱛᱚ ᱱᱚᱝᱠᱟ ᱫᱚ ᱪᱮᱫ ᱦᱩᱭᱱᱟ ᱡᱮ ᱰᱮᱱᱥ ᱟᱨ ᱮᱠᱴᱤᱝ ᱤᱫᱤᱭᱟᱛᱮ ᱱᱚᱝᱠᱟ ᱵᱚᱰᱤ ᱵᱮᱱᱟᱣ ᱠᱮᱜᱼᱟᱭ, ᱡᱮᱢᱚᱱ ᱪᱟᱸᱫᱚ ᱤᱯᱤᱞ ᱞᱮᱠᱟ ᱡᱷᱟᱞᱠᱟᱣ ᱮᱱᱟ᱾ ᱡᱚᱛᱚ ᱦᱚᱲᱟᱜ ᱢᱮᱫ ᱟᱡ ᱪᱮᱛᱟᱱ ᱨᱮᱜᱮ ᱛᱟᱦᱮᱸᱭᱮᱱᱟ᱾ ᱟᱨ ᱟᱡᱟᱜ ᱯᱩᱭᱞᱩ ᱯᱷᱤᱞᱢ ᱫᱚ ᱥᱩᱯᱟᱨ ᱦᱤᱴ ᱫᱚ ᱵᱟᱝ ᱜᱮ, ᱢᱮᱱᱠᱷᱟᱱ ᱵᱞᱚᱠᱵᱟᱥᱴᱟᱨ ᱮ ᱥᱟᱵᱤᱛ ᱮᱱ ᱛᱟᱭᱟ᱾ ᱰᱤᱯᱷᱟᱨᱮᱱᱴ ᱰᱤᱯᱷᱟᱨᱮᱱᱴ ᱠᱮᱴᱮᱜᱚᱨᱤ ᱨᱮ ᱟᱹᱰᱤ ᱜᱟᱱ ᱜᱮ ᱟᱣᱟᱨᱰ ᱮ ᱧᱟᱢ ᱠᱮᱜᱼᱟᱭ᱾ ᱟᱨ ᱟᱡᱟᱜ ᱯᱩᱭᱞᱩ ᱯᱷᱤᱞᱢ ᱠᱷᱚᱱ ᱜᱮ ᱟᱹᱰᱤ ᱜᱟᱱ ᱵᱟᱯᱞᱟ ᱨᱮᱭᱟᱜ ᱯᱨᱚᱯᱳᱡᱟᱞ ᱦᱮᱡ ᱟᱫᱮᱭᱟ᱾ ᱟᱨ ᱛᱮᱦᱮᱧ ᱫᱷᱟᱹᱵᱤᱡ ᱦᱚᱸ ᱦᱤᱨᱳᱭᱤᱱ ᱥᱮ ᱞᱮᱠᱟᱨ ᱠᱟᱹᱭ ᱥᱟᱨᱤ ᱞᱟᱲᱠᱤᱭᱟᱸ ᱩᱥᱠᱮ ᱥᱟᱨᱴ, ᱞᱤᱨᱤᱠᱥ, ᱤᱢᱮᱡᱽ ᱩᱥᱠᱟ ᱨᱩᱢ ᱚᱨ ᱫᱤᱞ ᱫᱚᱱᱚ ᱫᱤᱣᱟᱨ ᱢᱮ ᱪᱷᱩᱯᱟ ᱠᱮ ᱨᱟᱠᱷᱛᱮ ᱦᱮ᱾ ᱛᱮᱦᱮᱧ ᱵᱚᱱ ᱵᱟᱰᱟᱭᱟ ᱞᱤᱢᱚᱱ ᱦᱮᱢᱵᱨᱚᱢᱟᱜ ᱤᱱᱴᱟᱨ ᱡᱟᱨᱱᱤ ᱥᱟᱶᱛᱮ ᱥᱟᱶᱛᱮ ᱩᱱᱤᱭᱟᱜ ᱟᱯᱠᱟᱢᱤᱝ ᱯᱷᱤᱞᱢ᱾ ᱟᱨ ᱱᱚᱝᱠᱟᱱ ᱠᱟᱛᱷᱟᱧ ᱞᱟᱹᱭ ᱟᱯᱮᱭᱟ, ᱯᱟᱞᱮ ᱟᱯᱮ ᱥᱟᱱᱟᱢ ᱠᱚᱯᱮ ᱵᱟᱰᱟᱭ ᱜᱮᱭᱟ᱾ ᱟᱯᱮ ᱠᱚ ᱯᱟᱞᱮ ᱵᱟᱯᱮ ᱵᱟᱰᱟᱭ ᱠᱟᱜᱼᱟ, ᱞᱤᱢᱚᱱ ᱦᱮᱢᱵᱨᱚᱢᱟᱜ ᱦᱩᱫᱤᱥ ᱥᱚᱨᱴ ᱯᱷᱤᱞᱢ ᱫᱚ ᱵᱟᱠᱚ ᱨᱤᱞᱤᱡᱽ ᱞᱮᱫ ᱛᱟᱦᱮᱸᱫ᱾ ᱚᱱᱠᱟ ᱜᱮ ᱢᱤᱫᱴᱟᱝ ᱥᱩᱯᱟᱨ ᱦᱤᱴ ᱵᱞᱚᱠᱵᱟᱥᱴᱟᱨ ᱩᱰᱤᱭᱟ ᱢᱩᱵᱷᱤ, ᱡᱟᱦᱟᱸ ᱨᱮ ᱞᱤᱢᱚᱱ ᱦᱮᱢᱵᱨᱚᱢ ᱵᱚᱱ ᱧᱮᱞ ᱞᱮᱫᱮ ᱛᱟᱦᱮᱸᱫ᱾ ᱡᱮᱢᱚᱱ ᱥᱴᱟᱭᱞᱤᱥ ᱥᱴᱟᱨ ᱫᱚ ᱥᱟᱣᱩᱛᱷ ᱨᱤᱱᱤᱡ ᱫᱚ ᱟᱞᱞᱩ ᱚᱨᱡᱩᱱ ᱠᱚ ᱢᱮᱛᱟᱭᱟ, ᱚᱱᱠᱟ ᱜᱮ ᱥᱟᱱᱛᱟᱲ ᱤᱱᱰᱟᱥᱴᱨᱤ ᱨᱤᱱᱤᱡ ᱥᱴᱟᱭᱞᱤᱥ ᱥᱴᱟᱨ ᱫᱚ ᱦᱩᱭᱩᱜ ᱠᱟᱱᱟ ᱞᱤᱢᱚᱱ ᱦᱮᱢᱵᱨᱚᱢ᱾ ᱱᱚᱣᱟ ᱨᱮᱱᱟᱜ ᱡᱩᱫᱤ ᱯᱷᱩᱞ ᱵᱷᱤᱰᱤᱭᱳ ᱧᱮᱞ ᱥᱟᱱᱟᱭᱮᱫ ᱵᱚᱱᱟ, ᱛᱚᱵᱮ ᱠᱷᱟᱱ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱢᱟ ᱮᱱᱠᱷᱟᱱ ᱟᱯᱮ ᱴᱷᱮᱱ ᱡᱚᱦᱟᱨ ᱜᱮ᱾